ᱟᱪᱪᱷᱟ, ᱡᱚᱦᱟᱨ ᱜᱮ ᱜᱚᱢᱠᱮ᱾ ᱦᱮᱸ, ᱡᱚᱦᱟᱨ ᱜᱮ᱾ ᱟᱫᱚ ᱟᱹᱵᱤᱱᱟᱜ ᱩᱯᱨᱩᱢ ᱵᱤᱱ ᱞᱟᱹᱭᱟ ᱟᱨ ᱚᱠᱟ ᱜᱚᱨᱟᱢ ᱠᱷᱚᱱᱟᱜ ᱵᱤᱱ ᱥᱮᱴᱮᱨ ᱟᱠᱟᱱᱟ ᱟᱨ ᱛᱮᱦᱮᱧ ᱱᱚᱣᱟ ᱢᱟᱜᱽ ᱢᱩᱞᱩᱜ ᱤᱫᱤ ᱠᱟᱛᱮᱫ ᱵᱟᱨ ᱯᱮ ᱠᱚᱫ ᱫᱤᱥᱚᱢ ᱦᱚᱲ ᱥᱟᱢᱟᱝ ᱨᱮᱵᱤᱱ ᱞᱟᱹᱭ ᱥᱚᱫᱚᱨᱟ᱾ ᱵᱤᱪᱟᱹᱨ ᱵᱤᱱ᱾ ᱟᱹᱞᱤᱧ ᱫᱚ ᱱᱟᱦᱟᱜ ᱱᱚᱣᱟ ᱛᱩᱯᱟᱹ ᱜᱷᱩᱴᱩ ᱜᱚᱨᱟᱢ ᱠᱷᱚᱱ ᱜᱮ, ᱞᱟᱛᱟᱨ ᱴᱚᱞᱟ ᱠᱷᱚᱱ ᱞᱤᱧ ᱦᱮᱡ ᱥᱮᱴᱮᱨ ᱟᱠᱟᱱᱟ᱾ ᱡᱟᱦᱟᱸ ᱱᱚᱰᱮ ᱱᱩᱠᱩ ᱫᱚᱨᱵᱟᱨ ᱢᱮᱞᱟ ᱟᱹᱫᱤᱢ ᱡᱩᱢᱤᱫ ᱠᱚᱲᱟ ᱠᱚᱠᱚ ᱱᱮᱣᱛᱟ ᱟᱠᱟᱫ ᱞᱤᱧᱟ, ᱚᱱᱟ ᱢᱮᱱᱛᱮ ᱜᱮ ᱱᱟᱦᱟᱜ ᱞᱤᱧ ᱦᱮᱡ ᱥᱮᱴᱮᱨ ᱟᱠᱟᱱᱟ᱾ ᱟᱫᱚ ᱛᱮᱦᱮᱧ ᱞᱮᱠᱟᱱ ᱫᱤᱱ ᱨᱮᱠᱚ ᱱᱮᱣᱛᱟ ᱟᱠᱟᱫ ᱞᱤᱧᱟ, ᱫᱚ ᱱᱚᱝᱠᱟ ᱠᱩᱥᱤ ᱞᱤᱧ ᱵᱩᱡᱷᱟᱹᱣ ᱠᱮᱜᱼᱟ᱾ ᱫᱚ ᱚᱱᱮ ᱵᱟᱠᱚ ᱢᱮᱱᱟ, ᱚᱱᱟ ᱫᱚ ᱫᱤᱠᱩ ᱠᱟᱛᱷᱟ ᱛᱮᱠᱚ ᱢᱮᱱ ᱟᱠᱟᱜᱼᱟ, ᱠᱩᱴᱩᱢᱮᱨ ᱢᱟᱜᱽ ᱢᱟᱥ, ᱫᱮᱵᱛᱟᱨ ᱢᱟᱜᱽ ᱢᱟᱥ ᱟᱨ ᱜᱩᱛᱤ ᱫᱟᱹᱥᱤᱨ ᱢᱟᱜᱽ ᱢᱟᱥ᱾ ᱛᱮᱦᱮᱧ ᱫᱚ ᱱᱟᱦᱟᱜ ᱢᱤᱫ ᱦᱤᱥᱟᱹᱵ ᱛᱮᱫᱚ ᱮᱛᱚᱦᱚᱵ ᱫᱤᱱ ᱠᱟᱱᱟ᱾ ᱛᱮᱦᱮᱧ ᱠᱷᱚᱱ ᱜᱮ ᱟᱵᱚᱣᱟᱜ ᱫᱚ ᱱᱟᱣᱟ ᱵᱚ ᱢᱮᱱᱟ, ᱡᱟᱦᱟᱸ ᱠᱚ ᱜᱩᱛᱤ ᱫᱟᱹᱥᱤ ᱵᱚ ᱵᱷᱟᱜᱟᱣ ᱠᱚᱣᱟ ᱵᱚ, ᱠᱤ ᱠᱟᱢᱟᱨ ᱠᱚ ᱛᱮᱦᱮᱧ ᱜᱮᱵᱚ ᱠᱩᱞᱤ ᱠᱚᱣᱟ, ᱟᱢ ᱫᱚ ᱱᱟᱣᱟ ᱱᱟᱜᱽᱞᱮ ᱪᱮ ᱢᱟᱨᱮ ᱱᱟᱜᱽᱞᱮ? ᱟᱫᱚ ᱛᱮᱦᱮᱧ ᱦᱚᱸ ᱱᱚᱣᱟ ᱵᱚ ᱡᱚᱲᱟᱣ ᱨᱩᱣᱟᱹᱲᱟ ᱱᱟᱣᱟ ᱱᱟᱜᱽᱞᱮ᱾ ᱟᱫᱚ ᱱᱚᱣᱟ ᱱᱟᱦᱟᱜ ᱱᱟᱣᱟ ᱥᱮᱨᱢᱟ, ᱚᱱᱟ ᱠᱷᱟᱹᱛᱤᱨ ᱟᱵᱚᱣᱟᱜ ᱫᱚ, ᱟᱵᱚᱣᱟᱜ ᱥᱟᱶᱛᱟ ᱨᱮᱭᱟᱜ ᱦᱤᱥᱟᱹᱵ ᱛᱮᱫᱚ ᱛᱮᱦᱮᱧ ᱜᱮ ᱱᱟᱦᱟᱜ ᱱᱟᱣᱟ ᱥᱮᱨᱢᱟ᱾ ᱟᱫᱚ ᱱᱚᱝᱠᱟᱱ ᱫᱤᱱ ᱨᱮ ᱱᱚᱝᱠᱟᱱᱟᱜ ᱛᱟᱵᱚᱱ ᱱᱚᱰᱮ ᱟᱹᱫᱤᱢ ᱡᱩᱢᱤᱫ ᱠᱚᱲᱟ, ᱱᱚᱣᱟ ᱫᱚᱨᱵᱟᱨ ᱢᱮᱞᱟ ᱟᱹᱫᱤᱢ ᱡᱩᱢᱤᱫ ᱠᱚᱲᱟ ᱠᱚ ᱥᱮᱨᱚᱥᱛᱟ ᱟᱠᱟᱫᱼᱟ, ᱱᱚᱣᱟ ᱫᱚ ᱟᱹᱰᱤ ᱱᱟᱯᱟᱭ ᱠᱟᱛᱷᱟ ᱠᱟᱱᱟ᱾ ᱢᱤᱫ ᱴᱷᱮᱱ ᱠᱚ ᱡᱟᱨᱣᱟ ᱫᱟᱲᱮ ᱟᱠᱟᱫ ᱵᱚᱱᱟ᱾ ᱱᱚᱣᱟ ᱜᱮ ᱢᱤᱫᱴᱟᱝ ᱟᱵᱚᱣᱟᱜ ᱫᱚ ᱡᱩᱢᱤᱫ ᱦᱤᱡᱩᱜ ᱨᱮᱭᱟᱜ ᱢᱤᱫᱴᱟᱝ ᱦᱚᱨ ᱠᱟᱱᱟ᱾ ᱢᱤᱫ ᱴᱷᱮᱱ ᱵᱚ ᱡᱟᱨᱣᱟ ᱞᱮᱱ ᱮᱱᱟᱝ ᱟᱵᱚᱣᱟᱜ ᱡᱩᱢᱤᱫ ᱦᱤᱡᱩᱜᱼᱟ ᱟᱨ ᱨᱟᱹᱥᱠᱟᱹ ᱚᱸᱰᱮ ᱵᱚ ᱟᱹᱜᱩᱭᱟ᱾ ᱦᱚᱲᱟᱜ ᱢᱚᱱᱮ ᱨᱮ ᱨᱟᱹᱥᱠᱟᱹ ᱛᱟᱦᱮᱱᱟ, ᱵᱟᱝᱟ ᱡᱚᱛᱚ ᱜᱮᱠᱚ ᱠᱚᱭᱚᱜ ᱵᱟᱲᱟᱭᱟ, ᱜᱚᱴᱟ ᱯᱟᱲᱟ ᱟᱹᱰᱤ ᱦᱚᱲᱞᱮ ᱡᱟᱨᱣᱟ ᱠᱟᱱᱟ᱾ ᱡᱤᱞ ᱢᱟᱵᱚ ᱡᱤᱞ ᱫᱟᱠᱟᱭᱮᱫ ᱜᱮᱭᱟ, ᱚᱲᱟᱜ ᱨᱮᱦᱚᱸ ᱵᱚ ᱡᱤᱞ ᱫᱟᱠᱟᱭᱮᱫ ᱜᱮᱭᱟ, ᱟᱨ ᱚᱱᱠᱟ ᱦᱟᱴ ᱯᱟᱛᱟ ᱠᱚᱦᱚᱸ ᱫᱟᱬᱟ ᱠᱟᱛᱮ ᱠᱚᱲᱟ ᱠᱚᱫᱚ ᱵᱚ ᱡᱚᱢ ᱧᱩᱭᱮᱫ ᱜᱮᱭᱟ᱾ ᱤᱠᱷᱟᱹᱱ ᱱᱚᱝᱠᱟᱱ ᱫᱩᱲᱩᱵ ᱠᱟᱛᱮ ᱡᱚᱢ ᱧᱩ ᱚᱠᱟ ᱞᱮᱠᱟ ᱵᱩᱡᱷᱟᱹᱜᱼᱟ, ᱚᱱᱟ ᱫᱚ ᱱᱚᱰᱮ ᱵᱚ ᱥᱮᱴᱮᱨ ᱞᱮᱱ ᱮᱱᱟᱝ ᱜᱮ ᱚᱱᱟ ᱫᱚᱵᱚ ᱵᱩᱡᱷᱟᱹᱣᱟ᱾ ᱛᱚ ᱛᱮᱦᱮᱧ ᱡᱟᱦᱳ ᱟᱹᱫᱤᱢ ᱡᱩᱢᱤᱫ ᱠᱚᱲᱟ ᱠᱚ ᱱᱚᱣᱟ ᱠᱚ ᱥᱮᱨᱚᱥᱛᱟ ᱟᱠᱟᱫᱼᱟ, ᱟᱫᱚ ᱱᱚᱣᱟ ᱫᱚ ᱟᱹᱰᱤ ᱟᱹᱰᱤ ᱟᱹᱞᱤᱧ ᱫᱚ ᱥᱟᱨᱦᱟᱣ ᱟᱹᱞᱤᱧ ᱯᱟᱥᱴᱟ ᱠᱷᱚᱱᱟᱜ᱾ ᱱᱚᱣᱟ ᱫᱚ ᱟᱹᱰᱤ ᱱᱟᱯᱟᱭ ᱠᱚ ᱠᱚᱨᱟᱣ ᱟᱠᱟᱫᱼᱟ᱾ ᱱᱚᱣᱟ ᱢᱟᱫᱽᱫᱷᱚᱢ ᱛᱮᱜᱮ ᱟᱵᱚᱣᱟᱜ ᱫᱚ ᱡᱩᱢᱤᱫ ᱫᱚ ᱦᱤᱡᱩᱜᱼᱟ᱾ ᱟᱨ ᱱᱚᱣᱟ ᱢᱟᱫᱽᱫᱷᱚᱢ ᱛᱮᱜᱮ ᱱᱚᱰᱮ ᱟᱹᱫᱤᱢ ᱡᱩᱢᱤᱫ ᱠᱚᱲᱟ ᱛᱮᱦᱮᱧ ᱟᱠᱚᱣᱟᱜ ᱡᱩᱢᱤᱫ ᱫᱟᱲᱮ ᱤᱫᱤᱛᱮ ᱱᱚᱣᱟ ᱵᱩᱨᱩ ᱫᱷᱟᱨᱮ ᱵᱤᱱ ᱠᱚᱭᱚᱜ ᱞᱮᱠᱷᱟᱱ ᱱᱚᱛᱮ ᱦᱚᱸᱵᱤᱱ ᱧᱮᱞ ᱧᱟᱢᱟ, ᱱᱟᱣᱟ ᱜᱮ ᱟᱹᱭᱠᱟᱹᱜ ᱠᱟᱱᱟ᱾ ᱱᱚᱣᱟ ᱫᱚ ᱱᱚᱝᱠᱟ ᱫᱚ ᱵᱟᱭ ᱛᱟᱦᱮᱸ ᱠᱟᱱᱟ, ᱟᱹᱰᱤ ᱢᱟᱨᱮ ᱜᱮ ᱛᱟᱦᱮᱸ ᱠᱟᱱᱟ᱾ ᱱᱚᱣᱟ ᱠᱚ ᱰᱚᱰᱷᱟ ᱰᱷᱤᱯᱟᱹ ᱛᱟᱦᱮᱸ ᱠᱟᱱᱟ᱾ ᱱᱚᱰᱮ ᱟᱹᱫᱤᱢ ᱡᱩᱢᱤᱫ ᱠᱚᱲᱟ, ᱱᱩᱠᱩ ᱫᱚᱨᱵᱟᱨ ᱢᱮᱞᱟ ᱠᱚᱲᱟ ᱡᱩᱢᱤᱫ ᱤᱫᱤ ᱠᱟᱛᱮ ᱜᱮ ᱛᱮᱦᱮᱧ ᱜᱚᱰᱟ ᱦᱚᱸ ᱱᱚᱜᱼᱚᱭ ᱱᱚᱝᱠᱟ ᱪᱮᱨᱦᱟ ᱟᱠᱟᱱᱟ᱾ ᱟᱨᱦᱚᱸ ᱛᱤᱱᱟᱹᱜ ᱠᱚ ᱟᱥᱟ ᱟᱠᱟᱫ, ᱚᱱᱟ ᱢᱟ ᱱᱟᱦᱟᱜ ᱵᱟᱹᱞᱤᱧ ᱢᱮᱱ ᱫᱟᱲᱮᱭᱟᱜ ᱠᱟᱱᱟ᱾ ᱛᱚ ᱱᱚᱣᱟ ᱫᱚ ᱱᱚᱝᱠᱟ ᱜᱮ ᱟᱨᱦᱚᱸ ᱞᱟᱦᱟ ᱥᱮᱫ ᱤᱫᱤ ᱞᱮᱠᱷᱟᱱ ᱟᱹᱰᱤ ᱵᱷᱟᱹᱜᱤᱜᱼᱟ᱾ ᱟᱹᱰᱤ ᱵᱷᱟᱹᱜᱤᱜᱼᱟ᱾ ᱟᱹᱞᱤᱧ ᱫᱚ ᱚᱱᱟ ᱜᱮᱞᱤᱧ ᱟᱥᱚᱜ ᱠᱟᱱᱟ᱾ ᱟᱨ ᱱᱤᱱᱟᱹᱜ ᱦᱚᱸᱞᱤᱧ ᱢᱮᱱ ᱫᱚᱦᱚ ᱠᱟᱜ ᱠᱟᱱᱟ᱾ ᱟᱨ ᱱᱚᱣᱟ ᱡᱟᱭᱜᱟ ᱛᱮᱫᱚ ᱯᱟᱞᱮ ᱵᱟᱹᱞᱤᱧ ᱦᱤᱲᱤᱧ ᱠᱮᱭᱟ ᱟᱨ ᱟᱹᱞᱤᱧ ᱫᱚ ᱥᱟᱞ ᱵᱷᱳᱨ ᱜᱮᱞᱤᱧ ᱦᱮᱡ ᱠᱟᱛᱮ ᱞᱤᱧ ᱛᱟᱦᱮᱱᱟ᱾ ᱟᱭᱢᱟ ᱥᱟᱨᱦᱟᱣ ᱜᱚᱢᱠᱮ, ᱦᱮᱸ᱾ ᱦᱚᱸ, ᱟᱹᱞᱤᱧᱟᱜ ᱩᱯᱨᱩᱢ ᱫᱚ ᱛᱚᱵᱮ ᱫᱚᱨᱵᱟᱨ ᱪᱟᱹᱴᱟᱹᱱᱤ ᱢᱮᱞᱟ ᱛᱟᱹᱞᱤᱧ᱾ ᱟᱪᱪᱷᱟ, ᱟᱹᱞᱤᱧ ᱫᱚ ᱢᱟᱜᱽ ᱵᱚᱸᱜᱟ ᱢᱩᱞᱩᱜ ᱨᱮ ᱡᱚᱛᱚ ᱯᱮᱲᱟ ᱟᱨ ᱴᱚᱞᱟ ᱨᱤᱱ ᱱᱮᱣᱛᱟ ᱵᱟᱨᱛᱮ ᱠᱟᱛᱮ ᱡᱚᱢ ᱢᱤᱫ ᱞᱤᱧ ᱢᱮᱱ ᱠᱮᱜᱼᱟ᱾ ᱢᱮᱱ ᱠᱮᱫ ᱪᱮᱛᱟᱱ ᱛᱮ ᱛᱮᱦᱮᱧ ᱢᱟᱜᱽ ᱵᱚᱸᱜᱟ ᱵᱷᱤᱛᱨᱤ ᱨᱮ ᱡᱚᱢ ᱞᱮᱠᱷᱟᱱ ᱱᱟᱣᱟ ᱥᱟᱞ ᱛᱟᱞᱮ ᱢᱟᱱᱟᱣ ᱦᱩᱭᱩᱜᱼᱟ᱾ ᱱᱟᱣᱟ ᱥᱟᱞ ᱢᱟᱱᱟᱣ ᱞᱮᱠᱷᱟᱱ ᱟᱞᱮ ᱡᱚᱛᱚ ᱢᱟᱜᱽ ᱢᱟᱥ ᱦᱩᱭᱩᱜᱼᱟ᱾ ᱛᱮᱦᱮᱧ ᱚᱸᱰᱮ ᱠᱷᱚᱱ ᱫᱚ ᱟᱹᱞᱤᱧ ᱞᱤᱧ ᱢᱮᱱ ᱠᱮᱜᱼᱟ, ᱡᱚᱛᱚ ᱜᱮ ᱵᱚ ᱱᱮᱣᱛᱟ ᱵᱟᱨᱛᱮ ᱞᱮᱠᱚ ᱠᱷᱟᱱ ᱢᱟᱜᱽ ᱢᱟᱥ ᱨᱮᱭᱟᱜ ᱫᱚ ᱛᱟᱵᱚ ᱟᱹᱰᱤ ᱱᱟᱯᱟᱭ ᱵᱩᱡᱷᱟᱹᱣ ᱠᱚᱜᱼᱟ᱾ ᱟᱨ ᱛᱮᱦᱮᱧ ᱡᱟᱦᱟᱸ ᱛᱤᱱᱟᱹᱜ ᱟᱹᱛᱩ ᱨᱤᱱ ᱦᱮᱱᱟᱜ ᱠᱚᱣᱟ ᱟᱨ ᱵᱟᱝ ᱟᱥᱟᱯᱟᱹᱥᱤ ᱦᱚᱲ, ᱡᱚᱛᱚ ᱜᱮ ᱱᱮᱣᱛᱟ ᱠᱟᱛᱮ ᱵᱚ ᱵᱮᱵᱚᱦᱟᱨᱟ᱾ ᱵᱮᱵᱚᱦᱟᱨ ᱞᱮᱠᱷᱟᱱ ᱱᱩᱠᱩ ᱦᱚᱲ ᱠᱚᱫᱚ ᱠᱚ ᱟᱞᱚ ᱠᱚ ᱟᱫ ᱢᱟ ᱦᱚᱨ ᱰᱟᱦᱟᱨ᱾ ᱟᱫᱚ ᱜᱚᱢᱠᱮ, ᱱᱚᱣᱟ ᱟᱥᱮ ᱯᱟᱥᱮ ᱢᱟᱵᱤᱱ ᱞᱟᱹᱭ ᱠᱮᱜᱼᱟ, ᱟᱫᱚ ᱱᱚᱣᱟ ᱯᱟᱲᱥᱟᱯᱤᱲ ᱨᱤᱱ ᱛᱤᱱᱟᱹᱜ ᱜᱟᱱ ᱟᱹᱛᱩ ᱨᱤᱱ ᱱᱚᱣᱟ ᱱᱟᱦᱟᱜ ᱛᱮᱦᱮᱧᱟᱜ ᱤᱭᱟᱹ ᱨᱮᱠᱚ, ᱱᱚᱣᱟ ᱡᱚᱢ ᱢᱤᱫ ᱨᱮᱠᱚ ᱥᱮᱞᱮᱫ ᱟᱠᱟᱱᱟ? ᱥᱮᱞᱮᱫ ᱮᱱᱟ ᱠᱚ ᱡᱟᱦᱟᱸ ᱜᱚᱴᱟ ᱢᱚᱬᱮ ᱜᱚᱴᱮᱡ ᱟᱹᱛᱩ ᱨᱤᱱ ᱡᱚᱛᱚ ᱜᱮᱠᱚ ᱥᱮᱞᱮᱫ ᱟᱠᱟᱱᱟ᱾ ᱚᱠᱟ ᱚᱠᱟ ᱟᱹᱛᱩ ᱠᱚᱠᱚ ᱥᱮᱞᱮᱫ ᱟᱠᱟᱱᱟ? ᱥᱮᱞᱮᱫ ᱟᱠᱟᱱᱟ ᱠᱚ ᱟᱞᱮ ᱱᱤᱛᱚᱜ ᱛᱟᱦᱟᱸᱛ, ᱛᱩᱯᱟᱹ ᱜᱷᱩᱴᱩ, ᱯᱟᱲᱥᱟ, ᱯᱩᱠᱷᱨᱤ ᱜᱷᱩᱴᱩ, ᱠᱟᱸᱰᱮ ᱜᱷᱩᱴᱩ, ᱡᱟᱨᱟ ᱴᱚᱞᱟ, ᱡᱚᱛᱚ ᱜᱮ, ᱡᱚᱛᱚ ᱞᱮ ᱥᱮᱞᱮᱫ ᱟᱠᱟᱱᱟ᱾